क्यों लगेगी बाबा साहब की प्रतिमा? ये प्राइवेट प्रॉपर्टियां हैं क्या? ᱥᱮ ᱦᱚᱸᱜᱼᱚᱭ ST certificate ᱛᱮᱠᱚ ᱡᱟᱞ ᱠᱟᱛᱮ ᱮᱴᱟᱜ ᱱᱩᱠᱩ ᱡᱟᱦᱟᱸᱭ ᱠᱚ ᱵᱟᱝ ᱠᱟᱱᱟ ᱩᱱᱠᱩ ᱠᱚ ᱫᱚᱠᱷᱚᱞᱮᱫ ᱛᱟᱵᱚᱱ, ᱛᱟᱦᱞᱮ ᱱᱩᱠᱩ ᱱᱮᱛᱨᱤᱛᱛᱚ ᱠᱚ ᱡᱩᱫᱤ ᱱᱤᱛᱚᱜ ᱦᱚᱴᱚᱜ ᱵᱚᱱ ᱞᱤᱸᱵᱟᱹᱫ ᱦᱚᱪᱚ ᱦᱟᱛᱟᱣ ᱠᱚᱣᱟ ᱱᱩᱠᱩ ᱪᱷᱟᱹᱛᱤᱠ ᱠᱚᱴᱷᱮᱡ ᱥᱮ ᱱᱩᱠᱩ ᱨᱟᱡᱽᱟᱹᱨᱤ ᱨᱮᱱ ᱵᱤᱵᱷᱤᱱᱱᱚ ᱛᱟᱭᱟᱱ ᱠᱚᱴᱷᱮᱡ, ᱛᱟᱦᱞᱮ ᱠᱤᱱᱛᱩ ᱛᱟᱭᱚᱢ ᱫᱟᱨᱟᱢ ᱫᱚ ᱟᱵᱚ ᱫᱚ ᱟᱹᱰᱤ ᱧᱩᱛᱟᱹᱛ ᱫᱤᱱ ᱧᱮᱞ ᱯᱟᱲᱟᱣ᱾ ᱡᱚᱛᱚ ᱦᱚᱲ ᱴᱷᱮᱡ ᱱᱮᱦᱚᱨ ᱠᱟᱱᱟ, ᱟᱨᱫᱟᱥ ᱛᱟᱦᱮᱱ ᱠᱟᱱᱟ, ᱟᱯᱮ ᱚᱵᱚᱥᱥᱳᱭ 26ᱥᱮ ᱢᱮ ᱨᱟᱱᱤᱜᱚᱸᱡᱽ ᱥᱴᱮᱥᱚᱱ ᱨᱮ ᱫᱚᱢᱮᱞ ᱫᱚᱢᱮᱞ ᱡᱟᱣᱨᱟ ᱠᱟᱛᱮ ᱨᱟᱱᱤᱜᱚᱸᱡᱽ ᱛᱷᱟᱱᱟ ᱫᱷᱟᱹᱵᱤᱡ ᱵᱤᱠᱠᱷᱳᱵᱷ ᱥᱚᱢᱟᱵᱮᱥ ᱦᱚᱦᱚ ᱦᱩᱭ ᱠᱟᱱᱟ, ᱚᱱᱟᱨᱮ ᱚᱵᱚᱥᱥᱳᱭ ᱚᱝᱥᱚᱜᱨᱚᱦᱚᱱ ᱛᱟᱵᱚᱱ ᱯᱮ᱾ क्यों लगेगी बाबा साहब की प्रतिमा? ये प्राइवेट प्रॉपर्टियां हैं क्या? मेरे को परमिशन दिला दो, लाओ, मैं 90% वकील खड़े कर देता हूँ, मैं लगाता हूँ राम जी की प्रतिमा। लगा दो परमिशन। जट में प्रतिमा रखी है, ये कहीं नहीं जाएगी, DRP line जाएगी या फिर वहाँ जाएगी, और नहीं तो वकील इतने कमजोर नहीं है, बाहर के आउटसाइडर हमारे भी बहुत आ सकते हैं, फिर ये प्रतिमा ही नहीं बचेगी। फिर ये प्रतिमा ही नहीं बचेगी। फिर ये प्रतिमा ही नहीं बचेगी। ᱥᱟᱱᱟᱢ ᱠᱚᱜᱮ ᱡᱚᱦᱟᱨ᱾ ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ ᱯᱮ᱾ ᱤᱧ ᱫᱤᱞᱤᱯ ᱠᱩᱢᱟᱨ ᱢᱩᱨᱢᱩ᱾ ᱵᱟᱲᱟᱭ ᱜᱮᱭᱟᱵᱚᱱ, ᱥᱮᱫᱟᱭ ᱡᱩᱜᱽ ᱠᱷᱚᱡ ᱟᱵᱚ ᱠᱟᱹᱴᱤᱡ ᱡᱟᱹᱛ ᱢᱮᱱᱛᱮ ᱠᱚ ᱢᱚᱱᱮᱭᱮᱫ ᱵᱚᱱ ᱛᱟᱦᱮᱱᱟ, ᱥᱮ ᱠᱟᱹᱴᱤᱡ ᱡᱟᱹᱛ ᱢᱮᱱᱛᱮ ᱱᱮᱛᱟᱨ ᱦᱚᱸᱠᱚ ᱢᱚᱱᱮ ᱵᱚᱱ ᱜᱮᱭᱟ᱾ ᱱᱮᱛᱟᱨ ᱦᱚᱸ ᱩᱱᱠᱩᱣᱟᱜ ᱢᱟᱭᱟᱝ ᱨᱮ ᱥᱮ ᱩᱱᱠᱩᱣᱟᱜ ᱦᱟᱛᱟᱝ ᱨᱮᱫᱚ ᱱᱤᱛᱚᱜ ᱦᱚᱸ ᱦᱮᱱᱟᱜ ᱜᱮᱭᱟ᱾ ᱟᱵᱚ ᱫᱚᱵᱚᱱ ᱠᱟᱹᱴᱤᱡ ᱜᱮᱭᱟ ᱩᱱᱠᱩ ᱠᱷᱚᱡ, ᱩᱱᱠᱩᱣᱟᱜ ᱞᱟᱛᱟᱨ ᱜᱮ ᱡᱟᱛᱮ ᱵᱚᱱ ᱠᱟᱹᱢᱤ, ᱩᱱᱠᱩ ᱠᱷᱚᱡ ᱪᱮᱛᱟᱱ ᱵᱟᱝᱵᱚᱱ ᱪᱟᱞᱟᱜ, ᱥᱮ ᱩᱱᱠᱩ ᱠᱷᱚᱡ ᱟᱣᱟᱡᱽ ᱟᱵᱚ ᱡᱮᱴᱟ ᱵᱚᱱ ᱨᱚᱲᱮᱫ ᱠᱟᱱ, ᱚᱱᱟ ᱡᱟᱛᱮ ᱩᱱᱠᱩ ᱠᱷᱚᱡ ᱪᱮᱛᱟᱱ ᱵᱟᱝ ᱪᱟᱞᱟᱜ ᱛᱟᱵᱚᱱ᱾ ᱚᱸᱰᱮ ᱫᱚ ᱱᱮᱛᱟᱨ ᱦᱚᱸᱠᱚ ᱪᱮᱥᱴᱟᱭᱮᱫᱟ, ᱚᱱᱟ ᱫᱚ ᱵᱤᱵᱷᱤᱱᱱᱚ ᱥᱚᱢᱚᱭ ᱨᱮ ᱜᱷᱟᱱᱮ ᱜᱷᱟᱱᱮ ᱜᱮ ᱚᱱᱟ ᱫᱚ ᱯᱨᱚᱠᱟᱥᱚᱜᱼᱟ, ᱥᱮ ᱥᱳᱥᱟᱞ ᱢᱤᱰᱤᱭᱟ ᱠᱚᱨᱮ ᱦᱚᱸᱵᱚᱱ ᱧᱮᱞ ᱠᱟᱜ ᱜᱮᱭᱟ᱾ ᱠᱤᱪᱷᱩ ᱫᱤᱱ ᱢᱟᱲᱟᱝ ᱨᱮᱜᱮ ᱡᱟᱦᱟᱸᱭ ᱫᱚ ᱟᱵᱚ ᱱᱤᱭᱟᱹ ᱥᱚᱝᱵᱤᱫᱷᱟᱱ ᱨᱮᱱᱟᱜ ᱟᱹᱭᱫᱟᱹᱨ ᱨᱮ ᱚᱞ ᱠᱟᱜ ᱵᱚᱱᱟ ᱥᱮ ᱚᱞ ᱦᱚᱴᱚ ᱠᱟᱜ ᱵᱚᱱᱟ ᱥᱚᱝᱵᱤᱫᱷᱟᱱ ᱨᱮ, ᱡᱟᱦᱟᱸᱭ ᱫᱚ ᱩᱱᱠᱩ ᱡᱟᱦᱟᱸᱭ ᱥᱳ ᱠᱚᱞ ᱞᱟᱹᱴᱩ ᱡᱟᱹᱛ ᱠᱚ ᱢᱚᱱᱮ ᱩᱱᱠᱩᱣᱟᱜ ᱥᱚᱢᱟᱱ ᱥᱟᱹᱨ ᱨᱮ ᱪᱟᱞᱟᱣ ᱨᱮᱱᱟᱜ ᱟᱹᱭᱫᱟᱹᱨ ᱨᱮ ᱮᱢ ᱦᱚᱴᱚ ᱠᱟᱜ ᱵᱚᱱᱟ᱾ ᱠᱚᱭᱮᱠ ᱫᱤᱱ ᱞᱟᱦᱟᱨᱮ ᱢᱚᱫᱽᱫᱷᱚ ᱯᱨᱚᱫᱮᱥ ᱨᱮᱱᱟᱜ ᱢᱤᱫᱴᱮᱱ ᱠᱳᱨᱴ ᱨᱮ ᱵᱚᱱ ᱧᱮᱞ ᱠᱮᱫᱟ, ᱩᱱᱤᱭᱟᱜ ᱢᱩᱨᱛᱤ ᱜᱮ ᱥᱛᱷᱟᱯᱚᱱ ᱥᱚᱨᱠᱟᱨᱤ ᱡᱮ ᱯᱨᱚᱯᱟᱨᱴᱤ ᱠᱟᱱᱟ, ᱥᱚᱨᱠᱟᱨ ᱜᱮ ᱪᱮᱥᱴᱟᱭᱮᱫ ᱠᱟᱱ ᱛᱟᱦᱮᱱᱟ ᱚᱸᱰᱮ ᱢᱩᱨᱛᱤ ᱥᱛᱷᱟᱯᱚᱱ ᱞᱟᱹᱜᱤᱫ, ᱢᱮᱱᱠᱷᱟᱱ ᱠᱤᱪᱷᱩ ᱜᱟᱱ ᱵᱟᱵᱲᱮ ᱩᱠᱤᱞ ᱡᱟᱦᱟᱸᱭ ᱫᱚᱠᱚ ᱯᱨᱚᱴᱮᱥᱴ ᱠᱮᱫᱟ ᱟᱨ ᱚᱸᱰᱮ ᱵᱟᱝ ᱠᱚ ᱦᱩᱭ ᱦᱚᱪᱚ ᱠᱟᱫᱟ᱾ ᱛᱟᱦᱞᱮ ᱯᱮ ᱵᱩᱡᱮᱫ ᱠᱟᱱ ᱜᱮᱭᱟ, ᱡᱟᱦᱟᱸᱭ ᱟᱵᱚ ᱞᱟᱹᱜᱤᱫ ᱛᱮ ᱩᱱᱟᱹᱜ ᱞᱟᱹᱲᱦᱟᱹᱭ ᱦᱚᱴᱚ ᱠᱟᱫᱟ, ᱟᱭᱟᱜ ᱥᱚᱢᱚᱭ ᱨᱮᱱᱟᱜ ᱞᱟᱹᱲᱦᱟᱹᱭ ᱦᱚᱴᱚ ᱠᱟᱫᱟ, ᱟᱵᱚ ᱡᱟᱛᱮ ᱢᱟᱹᱱᱢᱤ ᱞᱮᱠᱟ ᱠᱚ ᱧᱮᱞ ᱵᱚᱱ, ᱟᱵᱚ ᱡᱟᱛᱮ ᱚᱞᱚᱜ ᱯᱟᱲᱦᱟᱣ ᱠᱟᱛᱮ ᱞᱟᱦᱟ ᱥᱮᱫ ᱵᱚᱱ ᱢᱟᱲᱟᱝ ᱫᱟᱲᱮᱜ, ᱟᱵᱚ ᱡᱟᱛᱮ ᱥᱚᱢᱟᱡᱽ ᱨᱮᱱᱟᱜ ᱢᱮᱱ ᱥᱴᱨᱤᱢ ᱨᱮᱵᱚᱱ ᱦᱮᱡ ᱫᱟᱲᱮᱜ, ᱚᱱᱟ ᱠᱷᱟᱹᱛᱤᱨ ᱡᱟᱦᱟᱸᱭ ᱦᱚᱠ ᱟᱹᱭᱫᱟᱹᱨ ᱚᱞ ᱦᱚᱴᱚᱣᱟᱜ ᱵᱚᱱᱟ, ᱢᱮᱱᱠᱷᱟᱱ ᱩᱱᱤᱭᱟᱜ ᱢᱩᱨᱛᱤ, ᱩᱱᱤᱭᱟᱜ ᱪᱤᱱᱛᱟᱹ ᱫᱷᱟᱨᱟ, ᱩᱱᱤᱭᱟᱜ ᱪᱤᱱᱛᱟᱹ ᱵᱷᱟᱵᱽᱱᱟ ᱱᱮᱛᱟᱨ ᱦᱚᱸ ᱠᱤᱱᱛᱩ ᱞᱟᱯᱟ ᱞᱩᱸᱰᱟᱹ ᱠᱚ ᱪᱮᱥᱴᱟᱭᱮᱫᱟ᱾ ᱚᱱᱠᱟᱜᱮ ᱠᱚᱭᱮᱠ ᱫᱤᱱ ᱞᱟᱦᱟ ᱵᱚᱱ ᱧᱮᱞ ᱠᱮᱫᱟ, ᱨᱟᱱᱤᱜᱚᱸᱡᱽ ᱨᱮᱱᱟᱜ ᱢᱤᱫᱴᱮᱱ ᱠᱚᱞᱮᱡᱽ ᱨᱮ ᱟᱵᱚᱨᱮᱱ ᱜᱮ ᱢᱤᱫ ᱜᱚᱢᱠᱮ ᱯᱟᱨᱥᱟᱞ ᱠᱤᱥᱠᱩ ᱜᱚᱢᱠᱮ, ᱩᱱᱤ ᱦᱚᱸ ᱠᱤᱱᱛᱩ ᱚᱱᱠᱟ ᱚᱱᱟ ᱞᱟᱹᱰᱨᱤ ᱫᱚᱠᱚ ᱞᱤᱸᱵᱟᱹᱫ ᱮᱫ ᱛᱟᱠᱚᱣᱟ, ᱡᱟᱛᱮ ᱵᱟᱝᱠᱚ ᱨᱚᱲ ᱫᱟᱲᱮᱭᱟᱜ, ᱟᱵᱚᱣᱟᱜ ᱦᱚᱠ ᱟᱹᱭᱫᱟᱹᱨ ᱨᱮᱱᱟᱜ ᱠᱟᱛᱷᱟ ᱵᱟᱝᱠᱚ ᱨᱚᱲ ᱫᱟᱲᱮᱭᱟᱜ᱾ ᱱᱤᱭᱟᱹ ᱵᱟᱲᱟᱭ ᱜᱮᱵᱚᱱ ᱳᱭᱮᱥᱴ ᱵᱮᱝᱜᱚᱞ ᱨᱮ ᱯᱨᱚᱪᱩᱨ ST ᱦᱮᱱᱟᱜ ᱟᱠᱟᱫᱟ, ᱡᱟᱦᱟᱸᱭ ᱫᱚ ᱟᱵᱚᱣᱟᱜ ᱦᱚᱠ ᱠᱟᱱᱟ, ᱟᱵᱚ ᱦᱟᱛᱟᱣ ᱨᱮᱱᱟᱜ ᱩᱪᱤᱛ ᱛᱟᱵᱚᱱ, ᱚᱸᱰᱮ ᱠᱷᱚᱡ ᱠᱚ ᱨᱮᱡᱮᱫ ᱵᱚᱱᱟ ᱪᱷᱚᱞᱮ ᱵᱚᱞᱮ ᱠᱚᱣᱥᱚᱞᱮ᱾ ᱚᱱᱮ ᱚᱱᱠᱟᱱᱟᱜ ᱞᱟᱹᱲᱦᱟᱹᱭ ᱨᱮ ᱡᱚᱛᱚ ᱠᱷᱚᱡ ᱯᱟᱹᱦᱤᱞ ᱥᱩᱨ ᱨᱮ ᱡᱟᱦᱟᱸᱭ ᱠᱚ ᱦᱮᱱᱟᱜ ᱠᱚ ᱛᱟᱵᱚᱱᱟ, ᱚᱱᱠᱟᱱ ᱠᱚ ᱢᱩᱫᱽ ᱨᱮᱱ ᱢᱤᱫᱴᱮᱱ ᱱᱮᱛᱨᱤᱛᱵᱚ ᱠᱟᱱ ᱛᱟᱵᱚᱱᱟᱭ ᱯᱟᱨᱥᱟᱞ ᱠᱤᱥᱠᱩ ᱜᱚᱢᱠᱮ᱾ ᱩᱱᱤ ᱟᱭᱟᱜ ᱠᱚᱞᱮᱡᱽ ᱨᱮ ᱡᱚᱠᱷᱚᱱ ᱠᱚᱣᱟᱜ ᱢᱤᱴᱤᱝ ᱪᱚᱞᱟᱠᱟᱞᱤᱱ ᱟᱨᱦᱚᱸ ᱮᱴᱟᱜ ᱪᱷᱟᱹᱛᱤᱠ ᱯᱨᱚᱯᱷᱮᱥᱟᱨ ᱠᱚ ᱥᱟᱶ ᱡᱟᱦᱟᱸ ᱠᱷᱟᱹᱯᱟᱹᱨᱤ ᱮᱦᱚᱵ ᱞᱮᱱ, ᱚᱱᱟ ᱠᱤᱱᱛᱩ ᱡᱚᱛᱚ ᱱᱤᱛᱚᱜ ᱫᱚ ᱱᱩᱭ ᱯᱟᱨᱥᱟᱞ ᱠᱤᱥᱠᱩ ᱜᱚᱢᱠᱮ ᱥᱮᱫ ᱠᱚ ᱴᱷᱮᱞᱟᱣ ᱰᱟᱲᱦᱟᱣ ᱠᱟᱫᱟ᱾ ᱠᱟᱨᱚᱱ ᱫᱚ ᱦᱩᱭᱩᱜ ᱠᱟᱱᱟ ᱪᱮᱫᱟᱜ? ᱯᱟᱨᱥᱟᱞ ᱠᱤᱥᱠᱩ ᱫᱚ ᱟᱵᱚᱨᱮᱱ ᱤᱭᱟᱹ ᱠᱟᱱᱟᱭ, ᱦᱚᱲ ᱠᱟᱱᱟᱭ᱾ ᱯᱟᱨᱥᱟᱞ ᱠᱤᱥᱠᱩ ᱫᱚ ST ᱠᱟᱱᱟ, ᱯᱟᱨᱥᱟᱞ ᱠᱤᱥᱠᱩ ᱫᱚᱭ ᱠᱟᱹᱴᱤᱡ ᱜᱟᱛᱟᱠ ᱨᱮᱱ ᱠᱟᱱᱟ, ᱢᱮᱱᱠᱷᱟᱱ ᱞᱟᱹᱴᱩ ᱜᱚᱞᱟᱭ ᱤᱭᱟᱹᱭᱮᱫᱟ᱾ ᱯᱟᱨᱥᱟᱞ ᱠᱤᱥᱠᱩ ᱜᱚᱢᱠᱮ ᱢᱩᱨᱥᱤᱫᱟᱵᱟᱫᱽ ᱨᱮ ᱦᱮᱡ ᱞᱮᱱᱟ, ᱛᱚᱠᱷᱚᱱ ᱮᱛᱚ ᱢᱚᱡᱽ ᱮᱱᱟ, ᱮᱛᱚ ᱱᱟᱯᱟᱭ, ᱮᱛᱚ ᱟᱵᱚᱣᱟᱜ ᱦᱚᱠ ᱟᱹᱭᱫᱟᱹᱨ ᱱᱤᱭᱮ ᱥᱮ ᱱᱤᱛᱚᱜ ᱪᱮᱫ ᱞᱮᱠᱟ ᱵᱷᱟᱵᱮ ᱵᱚᱱ ᱵᱚᱧᱪᱤᱛᱚᱜ ᱠᱟᱱᱟ, ᱚᱱᱟ ᱠᱚ ᱨᱮᱱᱟᱜ ᱮᱛᱚ ᱱᱟᱯᱟᱭ ᱢᱤᱫᱴᱮᱱ ᱥᱯᱤᱪ ᱮ ᱫᱚᱦᱚ ᱞᱮᱫᱟ ᱥᱮ ᱠᱟᱛᱷᱟᱭ ᱨᱚᱲ ᱞᱮᱫᱟ ᱱᱚᱰᱮ ᱢᱩᱨᱥᱤᱫᱟᱵᱟᱫᱽ ᱨᱮᱱᱟᱜ ᱡᱮᱞᱟ ᱥᱚᱢᱢᱮᱞᱚᱱ ᱨᱮ, ᱟᱹᱫᱤᱵᱟᱹᱥᱤ ᱠᱚᱞᱭᱟᱱ ᱥᱚᱢᱤᱛᱤᱭᱟᱜ ᱡᱟᱦᱟᱸ ᱡᱮᱞᱟ ᱥᱚᱢᱢᱮᱞᱚᱱ ᱛᱟᱦᱮᱸ ᱠᱟᱱᱟ, ᱚᱱᱟ ᱨᱮᱱᱟᱜ ᱠᱟᱛᱷᱟ ᱟᱸᱡᱚᱢ ᱛᱮ ᱱᱚᱰᱮ ᱢᱩᱨᱥᱤᱫᱟᱵᱟᱫᱽ ᱡᱮᱞᱟ ᱨᱮᱱ ᱡᱟᱦᱟᱸᱭ MLA ᱛᱟᱦᱮᱸ ᱠᱟᱱᱟ ᱚᱱᱟ ᱢᱤᱴᱤᱝ ᱨᱮ ᱩᱯᱚᱥᱛᱷᱤᱛ, ᱩᱱᱤ ᱠᱤᱱᱛᱩ ᱵᱤᱨᱤᱫ ᱵᱟᱹᱜᱤ ᱠᱟᱛᱮ ᱟᱨᱦᱚᱸ ᱨᱮ ᱧᱟᱢ ᱩᱛᱟᱹᱨ ᱠᱮᱫᱟ᱾ ᱟᱨ ᱚᱱᱟ ᱞᱟᱦᱟᱨᱮ ᱧᱮᱞ ᱦᱚᱪᱚ ᱵᱚᱱᱟ ᱪᱮᱫ ᱠᱟᱛᱷᱟ ᱛᱮ ᱱᱩᱭ ᱜᱚᱢᱠᱮ ᱦᱟᱸᱜ ᱠᱚ ᱱᱤᱭᱟᱹ ᱫᱟᱵᱚᱪ ᱨᱮᱱᱟᱜ ᱠᱚ ᱪᱮᱥᱴᱟᱭᱮᱫᱟ᱾ ᱟᱨ ᱢᱤᱫ ᱵᱟᱨ ᱠᱟᱛᱷᱟ ᱠᱚᱫᱚ ᱚᱵᱚᱥᱥᱳᱭ ᱩᱫᱩᱜ ᱟᱯᱮ ᱛᱟᱵᱚᱱᱟ᱾ ᱱᱩᱭ ᱜᱚᱢᱠᱮ ᱡᱮ ᱨᱚᱲ ᱠᱟᱜ, ᱚᱱᱟ ᱫᱚ ᱟᱵᱚ ᱞᱟᱹᱜᱤᱫ ᱨᱚᱲ ᱞᱮᱫᱟ ᱥᱮ ᱚᱠᱚᱭ ᱞᱟᱹᱜᱤᱫ, ᱥᱮ ᱟᱡ ᱢᱚᱛᱚ ᱞᱟᱹᱜᱤᱫ ᱮ ᱨᱚᱲ ᱞᱮᱫᱟ, ᱟᱡ ᱱᱮᱛᱨᱤᱛᱵᱚ ᱞᱟᱹᱜᱤᱫ ᱨᱚᱲ ᱞᱮᱫᱟ, ᱥᱮ ᱟᱵᱚᱣᱟᱜ ᱦᱚᱠ ᱨᱮᱱᱟᱜ ᱠᱟᱛᱷᱟᱭ ᱨᱚᱲ ᱠᱟᱫᱟ, ᱮᱲᱮ ᱠᱟᱛᱷᱟᱭ ᱨᱚᱲ ᱠᱟᱫᱟ ᱥᱮ ᱥᱟᱹᱨᱤ ᱠᱟᱛᱷᱟᱭ ᱨᱚᱲ ᱠᱟᱫᱟ, ᱚᱱᱟ ᱦᱚᱸ ᱟᱯᱮ ᱥᱟᱢᱟᱝ ᱨᱮᱧ ᱩᱫᱩᱜ ᱥᱚᱫᱚᱨ ᱛᱟᱵᱚᱱᱟ᱾ ওই বরুণ মাহাতোর মতো লোক যে কিনা গত লোকসভার ঝাড়গ্রাম 33 কনস্টিটিউয়েন্সি থেকে ভোটে দাঁড়িয়েছিল, তার সার্টিফিকেট আমরা বাতিল করতে সক্ষম হয়েছি। ধীরে ধীরে প্রত্যেকটি ফেক এসটি সার্টিফিকেট আমরা বাতিল করে ছাড়বো, এই আমাদের অঙ্গীকার। যেটা এসটিদের জন্য রিজার্ভ সিট, ওইখানে দেবেন না। সুকুমার মাহাতোর প্রতি অতই প্রেম প্রীতি যদি থাকে, মাননীয়া দিদি, আপনি ওনাকে অন্য জায়গায় দিন। উনি তো এসটি নন, ওনাকে কেন এসটিদের আসনে দেওয়া হচ্ছে? জাত চুরি বা জালিয়াতি হচ্ছে। কারণ আমরা যখনই দেখছি যে এই আইসিডিএস এ, 3 বছর আগে দেখলাম আইসিডিএস এ এসটি কোটাতে যে চারজন চাকরি পেল, চারজন মহিলা, চারজনই হচ্ছেন মাহাতো মণ্ডল, মাহাতো মণ্ডল। বিধায়ক স্যার আছেন, মণ্ডলরা কবে থেকে এসটি হয়েছে? আছে, এসটি সার্টিফিকেট আছে, মাহাতোরাও আছে। ফাকতালে চৌধুরী, ঘোষ, দাস, কর্মকার, ঘড়ুই, সেন, সেন শর্মা, সাও, স, ইভেন এমনও দেখেছি চক্রবর্তী, নাসরিন, মোহাম্মদ, এনারাও এসটি হয়েছেন। অত্যন্ত মানে লজ্জাজনক বিষয়, অত্যন্ত দুঃখজনক বিষয় যে আমাদের আদিবাসী যারা এমএলএ, এমপি, ওনারা একই সাথে কালা, বোবা এবং কানা। না কিছু বলতে পারেন, না কিছু দেখতে পান, না কিছু শুনতে পান। কখনো কখনো এনাদের মতো কিছু সজ্জন ব্যক্তি যদি এক দুটো কথা বলেন, ওটাতেই আমরা গদগদ হয়ে যাই। কেউ কেউ এটাও বলে বসি যে মাননীয়া না চাইতে নাকি অনেক কিছু দিয়েছেন। অনেক কিছু দিয়েছেন, 1 কোটি 60 লাখ মানুষদের এসটি সার্টিফিকেট দিয়েছেন। প্রাইমারি স্কুলের লিস্ট দেখবেন, এসটি লিস্ট, অনেকদিন অন্তর অন্তর হচ্ছে, বলেই দিয়েছেন যে দুর্গাপূজার মতো কি প্রাইমারি পরীক্ষা বা শিক্ষক নিয়োগ করতে হবে নাকি? ঠিক আছে, কিছুদিন অন্তর করছেন, কিন্তু নিয়োগটা ঠিকঠাক হওয়া চাই। চুরি চামারিতে ভর্তি করলে হবে? দেখবেন যে এই যে দুর্নীতি বা চুরি, আদিবাসী লোকের নাম নেই, কারণ আদিবাসীরা আর যাই হোক, আদিবাসীরা চোর নয়। ᱩᱱᱤ ᱜᱚᱢᱠᱮ ᱫᱚ ᱦᱟᱸᱜ ᱮᱠᱫᱚᱢ ᱟᱵᱚ ᱚᱠᱟ ᱠᱚ ᱞᱮᱠᱟ ᱛᱮᱠᱚ ᱮᱲᱮᱭᱮᱫ ᱵᱚᱱᱟ, ᱚᱱᱟ ᱠᱚ ᱡᱚᱛᱚ ᱧᱮᱞ ᱯᱩᱥᱴᱟᱹᱣ ᱠᱟᱛᱮ ᱜᱮ, ᱧᱮᱞ ᱥᱟᱹᱦᱤᱡ ᱠᱟᱛᱮ ᱜᱮ ᱚᱱᱟ ᱠᱚ ᱥᱯᱚᱥᱴᱚ ᱵᱷᱟᱥᱟᱛᱮ ᱮᱠᱫᱚᱢ ᱯᱨᱚᱛᱤᱵᱟᱫ ᱨᱮᱱᱟᱜ ᱠᱟᱛᱷᱟ ᱥᱮ ᱤᱭᱟᱹ ᱨᱮᱱᱟᱜ ᱠᱟᱛᱷᱟᱭ ᱞᱟᱹᱭ ᱠᱟᱫᱟ, ᱟᱵᱚᱣᱟᱜ ᱞᱟᱹᱲᱦᱟᱹᱭ ᱨᱮᱱᱟᱜ ᱠᱟᱛᱷᱟ ᱚᱱᱟ ᱠᱚᱨᱮ ᱦᱚᱸᱭ ᱞᱟᱹᱭ ᱞᱮᱫᱟ᱾ ᱚᱱᱠᱟᱜᱮ ᱠᱳᱞᱠᱟᱛᱟ ᱨᱮᱱᱟᱜ ᱵᱤᱵᱷᱤᱱᱱᱚ ᱢᱤᱴᱤᱝ ᱢᱤᱪᱷᱤᱞ ᱠᱚᱨᱮ ᱯᱮ ᱟᱸᱡᱚᱢ ᱠᱟᱫᱮ ᱜᱮᱭᱟ, ᱱᱩᱭ ᱜᱚᱢᱠᱮ ᱠᱤᱱᱛᱩ ᱥᱯᱚᱥᱴᱚ ᱵᱷᱟᱵᱮ ᱡᱟᱦᱟᱸᱭ ᱦᱟᱸᱜ ᱱᱤᱛᱚᱜ ᱥᱚᱨᱠᱟᱨᱤ ᱱᱤᱭᱟᱹ ᱠᱮᱱᱫᱨᱚ ᱥᱚᱨᱠᱟᱨ ᱨᱮ ᱱᱮᱛᱨᱤᱛᱛᱚ ᱨᱮ ᱦᱮᱱᱟᱜ ᱠᱚᱣᱟ ᱥᱮ ᱠᱮᱱᱫᱨᱚ ᱥᱚᱨᱠᱟᱨ ᱨᱮᱱ ᱥᱟᱥᱚᱱ ᱨᱮ ᱦᱮᱱᱟᱜ ᱠᱚᱣᱟ ᱥᱮ ᱨᱟᱡᱽᱡᱚ ᱥᱚᱨᱠᱟᱨ ᱨᱮᱱ ᱥᱟᱥᱚᱱ ᱨᱮ ᱦᱮᱱᱟᱜ ᱠᱚᱣᱟ, ᱩᱱᱠᱩ ᱵᱤᱨᱩᱫᱽ ᱨᱮ ᱥᱯᱚᱥᱴᱚ ᱵᱷᱟᱥᱟᱛᱮ ᱮᱠᱫᱚᱢ ᱠᱟᱛᱷᱟᱭ ᱫᱚᱦᱚᱭᱟ, ᱡᱟᱦᱟᱸ ᱫᱚ ᱟᱵᱚ ᱟᱹᱫᱤᱵᱟᱹᱥᱤ ᱠᱚᱣᱟᱜ, ᱟᱵᱚ ᱥᱟᱱᱛᱟᱲ ᱠᱚᱣᱟᱜ ᱥᱮ ᱟᱵᱚ ᱡᱟᱦᱟᱸᱭ ᱴᱨᱟᱭᱵᱟᱞ ᱠᱚᱣᱟᱜ, ᱮᱥᱥᱤ ᱮᱥᱴᱤ ᱦᱮᱱᱟᱜ ᱵᱚᱱᱟ, ᱟᱵᱚ ᱡᱚᱛᱚ ᱦᱚᱲᱟᱜ ᱜᱮ ᱱᱤᱭᱟᱹ ᱫᱚ ᱟᱸᱡᱚᱢ ᱞᱟᱹᱠᱛᱤ ᱠᱟᱱ ᱛᱟᱵᱚᱱᱟ ᱟᱨ ᱡᱚᱛᱚ ᱦᱚᱲ ᱵᱩᱡᱷᱟᱹᱣ ᱞᱟᱹᱠᱛᱤ ᱠᱟᱱ ᱛᱟᱵᱚᱱᱟ᱾ ᱟᱨ ᱟᱵᱚ ᱡᱚᱛᱚ ᱦᱚᱲᱟᱜ ᱦᱚᱠ ᱞᱟᱹᱜᱤᱫ ᱠᱤᱱᱛᱩ ᱩᱱᱤᱭ ᱨᱚᱲ ᱮᱫᱟ, ᱩᱱᱤ ᱫᱚ ᱟᱡ ᱢᱚᱛᱚ ᱞᱟᱹᱜᱤᱫ ᱫᱚ ᱵᱟᱭ ᱨᱚᱲ ᱮᱫᱟ ᱥᱮ ᱟᱭᱟᱜ ᱠᱳᱱᱳ ᱨᱟᱡᱽᱱᱳᱭᱛᱤᱠ ᱮᱡᱮᱱᱰᱟ ᱵᱟᱲᱦᱟᱣ ᱞᱟᱹᱜᱤᱫ ᱫᱚ ᱵᱟᱝ, ᱥᱮ ᱟᱡ ᱵᱷᱳᱴ ᱮ ᱧᱟᱢ ᱞᱟᱹᱜᱤᱫ ᱫᱚ ᱠᱤᱱᱛᱩ ᱵᱟᱭ ᱨᱚᱲᱮᱫ ᱛᱟᱵᱚᱱᱟ ᱥᱮ ᱵᱟᱭ ᱞᱟᱹᱲᱦᱟᱹᱭ ᱠᱟᱱ ᱛᱟᱵᱚᱱᱟ᱾ ᱢᱮᱱᱠᱷᱟᱱ ᱩᱱᱤ ᱜᱚᱢᱠᱮ ᱜᱮ ᱱᱤᱛᱚᱜ ᱩᱱᱠᱩ ᱡᱟᱦᱟᱸᱭ ᱵᱤᱨᱩᱫᱽ ᱨᱮ ᱨᱚᱲᱮᱫ ᱠᱟᱱ ᱛᱟᱦᱮᱱᱟ, ᱱᱩᱠᱩ ᱥᱚᱨᱠᱟᱨ ᱵᱤᱨᱩᱫᱽ ᱨᱮ, ᱥᱚᱨᱠᱟᱨ ᱨᱮᱱ ᱜᱮ ᱠᱤᱪᱷᱩ ᱛᱟᱭᱟᱱ ᱱᱩᱭ ᱠᱚ ᱜᱮᱨᱮ ᱠᱚ ᱪᱮᱥᱴᱟ ᱟᱠᱟᱫᱟ, ᱡᱟᱦᱟᱸ ᱫᱚ ᱩᱱᱤ ᱡᱟᱛᱮ ᱟᱨ ᱵᱟᱭ ᱨᱚᱲ ᱫᱟᱲᱮᱜ ᱥᱮ ᱚᱱᱠᱟ ᱱᱮᱛᱨᱤᱛᱛᱚ ᱵᱟᱭ ᱮᱢ ᱫᱟᱲᱮᱜ, ᱱᱤᱛᱚᱜ ᱩᱱᱤ ᱟᱹᱰᱤ ᱵᱤᱯᱚᱫ ᱨᱮ ᱦᱮᱱᱟᱭ ᱠᱟᱫᱮᱭᱟ᱾ ᱚᱱᱟ ᱠᱷᱟᱹᱛᱤᱨ ᱛᱮᱜᱮ ᱫᱟᱨᱟᱭ ᱠᱟᱱ 26ᱮ ᱢᱮ ᱨᱟᱱᱤᱜᱚᱸᱡᱽ ᱥᱴᱮᱥᱚᱱ ᱠᱷᱚᱡ ᱨᱟᱱᱤᱜᱚᱸᱡᱽ ᱨᱮᱱᱟᱜ ᱛᱷᱟᱱᱟ ᱫᱷᱟᱹᱵᱤᱡ ᱢᱤᱫᱴᱮᱱ ᱢᱤᱪᱷᱤᱞ ᱠᱚ ᱦᱚᱦᱚ ᱟᱠᱟᱫᱟ᱾ ᱚᱱᱟᱨᱮ ᱠᱤᱱᱛᱩ ᱟᱯᱮ ᱡᱚᱛᱚ ᱟᱹᱫᱤᱵᱟᱹᱥᱤ ᱠᱚ ᱥᱮ ᱥᱟᱱᱛᱟᱲ ᱠᱚ ᱡᱚᱛᱚ ᱜᱮ ᱟᱯᱮ ᱫᱚᱢᱮᱞ ᱫᱚᱢᱮᱞ ᱥᱚᱦᱚᱨ ᱥᱮᱴᱮᱨᱚᱜ ᱛᱟᱵᱚᱱ ᱯᱮ ᱱᱤᱭᱟᱹ ᱢᱤᱴᱤᱝ ᱨᱮ ᱥᱮ ᱱᱤᱭᱟᱹ ᱢᱤᱪᱷᱤᱞ ᱨᱮ᱾ ᱛᱤᱦᱤᱧ ᱦᱚᱭᱛᱳ ᱟᱫᱚᱢ ᱦᱚᱲ ᱯᱮ ᱢᱚᱱᱮᱭᱮᱫᱟ, ᱦᱮᱸᱫᱟᱭᱟ, ᱱᱤᱭᱟᱹ ᱢᱟ ᱱᱩᱭᱟᱜ ᱢᱚᱛᱚ ᱯᱨᱚᱵᱞᱮᱢ, ᱠᱷᱟᱹᱞᱤ ᱩᱱᱤᱭᱟᱜ ᱢᱚᱛᱚ ᱯᱨᱚᱵᱞᱮᱢ ᱫᱚ ᱵᱟᱝ ᱠᱟᱱᱟ᱾ ᱛᱟᱭᱚᱢ ᱫᱟᱨᱟᱢ ᱡᱟᱦᱟᱸᱭ ᱦᱟᱸᱜ, ᱡᱟᱦᱟᱸᱭ ᱥᱚᱝᱜᱚᱴᱷᱚᱱ ᱨᱮᱱ ᱠᱟᱱ ᱜᱮᱯᱮ, ᱡᱟᱦᱟᱸᱴᱟᱜ ᱥᱚᱝᱜᱚᱴᱷᱚᱱ ᱜᱮᱯᱮ ᱠᱚᱨᱟᱣᱮᱫ ᱠᱟᱱ, ᱟᱯᱮ ᱠᱤᱱᱛᱩ ᱡᱩᱫᱤ ᱟᱹᱫᱤᱵᱟᱹᱥᱤ ᱠᱚᱣᱟᱜ ᱦᱚᱠ ᱨᱮᱱᱟᱜ ᱠᱟᱛᱷᱟ ᱯᱮ ᱨᱚᱲᱟ, ᱥᱮ ᱱᱩᱠᱩ ᱡᱟᱦᱟᱸᱭ ᱠᱚ ᱦᱟᱸᱜ ᱟᱹᱫᱤᱵᱟᱹᱥᱤ ᱠᱚ ᱨᱚᱰᱚᱡ ᱠᱚᱪᱞᱚᱱᱮᱫ ᱵᱚᱱ, ᱩᱱᱠᱩ ᱵᱤᱨᱩᱫᱽ ᱨᱮ ᱡᱩᱫᱤ ᱠᱟᱛᱷᱟ ᱯᱮ ᱨᱚᱲᱟ ᱵᱟᱝ, ᱟᱯᱮ ᱦᱚᱸ ᱠᱤᱱᱛᱩ ᱱᱚᱝᱠᱟ ᱪᱷᱚᱞᱮ ᱵᱚᱞᱮ ᱠᱚᱣᱥᱚᱞᱮ ᱠᱚ ᱮᱴᱟᱠ ᱯᱮᱭᱟ, ᱥᱮ ᱱᱚᱝᱠᱟᱱᱟᱜ ᱮᱞᱤᱜᱮᱥᱚᱱ ᱠᱟᱛᱮ ᱪᱷᱚᱞᱮ ᱵᱚᱞᱮ ᱠᱚᱣᱥᱚᱞᱮ ᱟᱯᱮ ᱠᱤᱱᱛᱩ ᱫᱟᱵᱟᱣ ᱨᱮᱱᱟᱜ ᱥᱮ ᱱᱚᱝᱠᱟ ᱟᱭᱤᱱᱤ ᱯᱨᱚᱠᱨᱤᱭᱟ ᱛᱮ ᱟᱯᱮ ᱮᱠᱫᱚᱢ ᱚᱱᱟ ᱵᱟᱠ ᱨᱩᱫᱽᱫᱷᱚ ᱯᱮᱭᱟ ᱠᱚ ᱥᱮ ᱵᱟᱝ ᱠᱚ ᱨᱚᱲ ᱦᱚᱪᱚ ᱯᱮ ᱛᱟᱵᱚᱱᱟ᱾ ᱛᱟᱦᱞᱮ ᱛᱤᱦᱤᱧ ᱠᱷᱟᱹᱞᱤ ᱱᱩᱭ ᱜᱚᱢᱠᱮᱭᱟᱜ ᱢᱚᱛᱚ ᱦᱩᱭ ᱠᱟᱱᱟ, ᱚᱱᱟ ᱛᱮᱫᱚ ᱟᱯᱮ ᱠᱚᱫᱚ ᱟᱞᱚᱯᱮ ᱨᱟᱹᱥᱠᱟᱹᱜ ᱛᱟᱵᱚᱱᱟ ᱡᱮ ᱟᱞᱮᱭᱟᱜ ᱫᱚ ᱵᱟᱝ ᱦᱩᱭᱩᱜᱼᱟ᱾ ᱥᱩᱛᱚᱨᱟᱝ ᱟᱯᱮ ᱡᱚᱛᱚ ᱱᱮᱛᱨᱤᱛᱵ ᱡᱟᱦᱟᱸᱭ ᱥᱚᱝᱜᱚᱴᱷᱚᱱ ᱠᱟᱱ ᱜᱮᱯᱮ, ᱡᱟᱦᱟᱱᱟᱜ ᱨᱟᱡᱽᱟᱹᱨᱤ ᱜᱮᱯᱮ ᱠᱚᱨᱟᱣᱮᱫ ᱠᱟᱱ, ᱡᱩᱫᱤ ᱟᱵᱚ ᱟᱹᱫᱤᱵᱟᱹᱥᱤ ᱠᱚ ᱞᱟᱹᱜᱤᱫ ᱡᱩᱫᱤ ᱡᱟᱦᱟᱸᱭ ᱨᱚᱲᱮᱫ ᱠᱟᱱ ᱠᱷᱟᱱ, ᱩᱱᱤ ᱫᱚ ᱚᱵᱚᱥᱥᱳᱭ ᱥᱟᱯᱳᱨᱴᱟᱭ ᱛᱟᱵᱚᱱ ᱯᱮ᱾ ᱟᱨ ᱛᱤᱦᱤᱧ ᱡᱩᱫᱤ ᱩᱱᱤ ᱠᱚ ᱱᱟᱦᱟᱪᱟᱨᱮᱭᱟ, ᱛᱤᱦᱤᱧ ᱩᱱᱤ ᱪᱷᱚᱞᱮ ᱵᱚᱞᱮ ᱠᱚᱣᱥᱚᱞ ᱨᱮ ᱩᱱᱤ ᱵᱤᱵᱷᱤᱱᱱᱚ ᱟᱭᱤᱱᱤ ᱵᱮᱲᱟᱡᱟᱞ ᱨᱮ ᱩᱱᱤ ᱠᱚ ᱛᱚᱞᱮ ᱠᱚ ᱪᱮᱥᱴᱟᱭᱟ, ᱟᱵᱚ ᱠᱤᱱᱛᱩ ᱡᱚᱛᱚ ᱟᱹᱫᱤᱵᱟᱹᱥᱤ ᱜᱟᱛᱟᱠ ᱥᱮ ᱟᱹᱫᱤᱵᱟᱹᱥᱤ ᱜᱟᱛᱟᱠ ᱨᱮᱱ ᱡᱚᱛᱚ ᱢᱟᱹᱱᱢᱤ, ᱟᱵᱚ ᱦᱚᱲ ᱦᱚᱸ ᱚᱸᱰᱮ ᱠᱤᱱᱛᱩ ᱮᱠᱫᱚᱢ ᱩᱱᱤ ᱵᱟᱧᱪᱟᱣ ᱞᱟᱹᱜᱤᱫ ᱟᱵᱚ ᱪᱮᱥᱴᱟᱭ ᱦᱩᱭᱩᱜ ᱛᱟᱵᱚᱱᱟ᱾ ᱠᱟᱨᱚᱱ ᱱᱚᱝᱠᱟᱱ ᱠᱚ ᱱᱮᱛᱨᱤᱛᱵ ᱡᱩᱫᱤ ᱵᱟᱵᱚᱱ ᱵᱟᱧᱪᱟᱣ ᱠᱚᱣᱟ ᱥᱮ ᱱᱚᱝᱠᱟᱱ ᱠᱚ ᱱᱮᱛᱨᱤᱛᱵ ᱯᱟᱥᱮ ᱨᱮ ᱡᱩᱫᱤ ᱵᱟᱵᱚᱱ ᱛᱤᱸᱜᱩᱜᱼᱟ ᱵᱟᱝ, ᱛᱟᱭᱚᱢ ᱫᱟᱨᱟᱢ ᱨᱮ ᱟᱵᱚᱣᱟᱜ ᱦᱚᱠ ᱦᱚᱸ ᱠᱤᱱᱛᱩ ᱠᱚ ᱞᱮᱵᱮᱫ, ᱟᱵᱚ ᱦᱚᱸ ᱠᱤᱱᱛᱩ ᱠᱚ ᱞᱮᱵᱮᱫ ᱞᱚᱴᱚᱢ ᱵᱚᱱᱟ, ᱥᱮ ᱟᱵᱚ ᱠᱚᱨᱮᱱ ᱡᱟᱦᱟᱸᱭ ᱠᱚ ᱟᱨᱦᱚᱸ ᱱᱮᱛᱨᱤᱛᱵ ᱦᱮᱱᱟᱜ ᱠᱚᱣᱟ, ᱩᱱᱠᱩ ᱦᱚᱸ ᱠᱤᱱᱛᱩ ᱱᱚᱝᱠᱟ ᱠᱟᱛᱮ ᱜᱮ ᱟᱠᱚᱣᱟᱜ ᱞᱟᱹᱰᱨᱤ ᱠᱚ ᱞᱮᱵᱮᱫ ᱛᱟᱠᱚᱣᱟ ᱟᱨ ᱵᱟᱝ ᱠᱚ ᱨᱚᱲ ᱦᱚᱪᱚ ᱠᱚᱣᱟ᱾ ᱡᱟᱦᱟᱸ ᱫᱚ ᱟᱵᱚ ᱚᱞᱚᱜ ᱯᱟᱲᱦᱟᱜ ᱨᱮᱱᱟᱜ ᱠᱟᱛᱷᱟ ᱦᱤᱡᱩᱜ ᱠᱟᱱᱟ, ᱡᱟᱦᱟᱸ ᱫᱚ ᱟᱵᱚ ᱱᱚᱜᱼᱚᱭ ST reservation ᱨᱮᱱᱟᱜ ᱠᱟᱛᱷᱟ ᱦᱤᱡᱩᱜ ᱠᱟᱱᱟ, ᱡᱟᱦᱟᱸ ᱫᱚ ᱵᱤᱵᱷᱤᱱᱱᱚ ᱟᱵᱚ ᱱᱮᱛᱟ ᱢᱚᱱᱛᱨᱤ ᱥᱮ ᱵᱤᱵᱷᱤᱱᱱᱚ ᱠᱚᱞᱮᱡᱽ ᱤᱭᱩᱱᱤᱵᱷᱟᱨᱥᱤᱴᱤ ᱠᱚᱨᱮ ᱵᱚᱱ ᱧᱮᱞ ᱮᱫᱟ, ᱟᱵᱚ ᱠᱤᱱᱛᱩ ᱱᱚᱜᱼᱚᱭ ᱵᱟᱵᱟ ᱥᱟᱦᱮᱵᱮ ᱚᱞ ᱦᱚᱴᱚ ᱟᱠᱟᱫ ᱵᱚᱱ ᱛᱟᱦᱮᱱ ᱥᱮ ᱡᱟᱦᱟᱸᱭ ᱵᱮᱱᱟᱣ ᱦᱚᱴᱚ ᱟᱠᱟᱫ ᱵᱚᱱ, ᱱᱤᱭᱟᱹ ᱰᱟᱦᱟᱨ ᱛᱮᱜᱮ ᱵᱚᱱ ᱞᱟᱦᱟ ᱫᱟᱲᱮᱭᱟᱜᱼᱟ᱾ ᱟᱨ ᱱᱤᱭᱟᱹ ᱰᱟᱦᱟᱨ ᱨᱟᱹᱠᱷᱤ ᱡᱚᱜᱟᱣ ᱞᱟᱹᱜᱤᱫ ᱟᱵᱚᱨᱮᱱ ᱱᱮᱛᱨᱤᱛᱵ ᱥᱮ ᱞᱤᱰᱟᱨ ᱠᱚᱦᱚᱸ ᱞᱟᱜᱟᱜ ᱜᱮᱭᱟ᱾ ᱵᱤᱵᱷᱤᱱᱱᱚ ᱥᱚᱢᱚᱭ ᱨᱮ ᱟᱵᱚᱣᱟᱜ ᱵᱤᱵᱷᱤᱱᱱᱚ ᱵᱷᱟᱵᱮ ᱵᱚᱱ ᱵᱚᱧᱪᱤᱛᱚᱜ ᱠᱟᱱᱟ, ᱡᱚᱢᱤ ᱦᱟᱥᱟ ᱠᱷᱚᱡ ᱵᱚᱱ ᱨᱮᱡ ᱦᱚᱪᱚᱜ ᱠᱟᱱᱟ᱾ ᱟᱵᱚ ᱚᱞᱚᱜ ᱯᱟᱲᱦᱟᱜ ᱞᱟᱹᱜᱤᱫ, ᱟᱵᱚ ᱥᱮᱪᱮᱫ ᱵᱚᱱ ᱞᱟᱹᱜᱤᱫ ᱦᱚᱸᱜᱼᱚ ᱱᱤᱭᱟᱹ ᱠᱚ ᱞᱟᱹᱲᱦᱟᱹᱭ ᱨᱮ ᱡᱟᱦᱟᱸᱭ ᱠᱚ ᱱᱮᱛᱨᱤᱛᱵ ᱠᱚ ᱦᱮᱱᱟᱜ ᱠᱚᱣᱟ, ᱥᱮ ᱦᱚᱸᱜᱼᱚᱭ ST certificate ᱡᱮᱠᱚ ᱡᱟᱞ ᱠᱟᱛᱮ ᱮᱴᱟᱜ ᱠᱚᱠᱚ ᱡᱟᱦᱟᱸᱭ ᱠᱚ ᱵᱟᱝ ᱠᱟᱱᱟ ᱩᱱᱠᱩ ᱠᱚ ᱫᱚᱠᱷᱚᱞᱮᱫ ᱛᱟᱵᱚᱱ, ᱛᱟᱦᱞᱮ ᱱᱩᱠᱩ ᱱᱮᱛᱨᱤᱛᱵ ᱠᱚ ᱡᱩᱫᱤ ᱱᱤᱛᱚᱜ ᱦᱚᱴᱚᱜ ᱵᱚᱱ ᱞᱤᱸᱵᱟᱹᱫ ᱦᱚᱪᱚ ᱦᱟᱛᱟᱣ ᱠᱚᱣᱟ ᱱᱩᱠᱩ ᱪᱷᱟᱹᱛᱤᱠ ᱠᱚᱴᱷᱮᱡ ᱥᱮ ᱱᱩᱠᱩ ᱨᱟᱡᱽᱟᱹᱨᱤ ᱨᱮᱱ ᱵᱤᱵᱷᱤᱱᱱᱚ ᱛᱟᱭᱟᱱ ᱠᱚᱴᱷᱮᱡ, ᱛᱟᱦᱞᱮ ᱠᱤᱱᱛᱩ ᱛᱟᱭᱚᱢ ᱫᱟᱨᱟᱢ ᱫᱚ ᱟᱵᱚ ᱫᱚ ᱟᱹᱰᱤ ᱧᱩᱛᱟᱹᱛ ᱫᱤᱱ ᱧᱮᱞ ᱯᱟᱲᱟᱣ ᱵᱚᱱᱟ᱾ ᱛᱚᱠᱷᱚᱱ ᱠᱤᱱᱛᱩ ᱟᱨ ᱟᱵᱚ ᱥᱟᱯᱳᱨᱴ ᱨᱮ ᱚᱠᱚᱭ ᱞᱤᱰᱟᱨ ᱜᱮ, ᱚᱠᱚᱭ ᱱᱮᱛᱨᱤᱛᱵ ᱜᱮ ᱵᱟᱝ ᱠᱚ ᱞᱟᱦᱟᱜ ᱛᱟᱵᱚᱱᱟ᱾ ᱥᱩᱛᱚᱨᱟᱝ ᱡᱚᱛᱚ ᱦᱚᱲ ᱴᱷᱮᱱ ᱱᱮᱦᱚᱨ ᱠᱟᱱᱟ, ᱟᱨᱫᱟᱥ ᱛᱟᱦᱮᱱ ᱠᱟᱱᱟ, ᱟᱯᱮ ᱚᱵᱚᱥᱥᱳᱭ 26ᱮ ᱢᱮ ᱨᱟᱱᱤᱜᱚᱸᱡᱽ ᱥᱴᱮᱥᱚᱱ ᱨᱮ ᱫᱚᱢᱮᱞ ᱫᱚᱢᱮᱞ ᱡᱟᱣᱨᱟ ᱠᱟᱛᱮ ᱨᱟᱱᱤᱜᱚᱸᱡᱽ ᱛᱷᱟᱱᱟ ᱫᱷᱟᱹᱵᱤᱡ ᱵᱤᱠᱠᱷᱳᱵᱷ ᱥᱚᱢᱟᱵᱮᱥ ᱦᱚᱦᱚ ᱦᱩᱭ ᱠᱟᱱᱟ, ᱚᱱᱟᱨᱮ ᱚᱵᱚᱥᱥᱳᱭ ᱚᱝᱥᱚᱜᱨᱚᱦᱚᱱ ᱛᱟᱵᱚᱱ ᱯᱮ᱾ ᱡᱟᱦᱟᱸᱭ ᱦᱚᱲ ᱠᱟᱱ ᱜᱮᱯᱮ ᱥᱮ ᱡᱟᱦᱟᱸᱭ ᱟᱹᱫᱤᱵᱟᱹᱥᱤ ᱠᱟᱱ ᱜᱮᱯᱮ, ᱡᱚᱛᱚ ᱦᱚᱲ ᱠᱤᱱᱛᱩ ᱚᱵᱚᱥᱥᱳᱭ ᱫᱚᱢᱮᱞ ᱫᱚᱢᱮᱞ ᱦᱤᱡᱩᱜ ᱛᱟᱵᱚᱱ ᱯᱮ᱾ ᱢᱟ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱟᱨ ᱚᱵᱚᱥᱥᱳᱭ ᱱᱚᱝᱠᱟᱱ ᱠᱚ ᱜᱚᱢᱠᱮ ᱞᱟᱹᱜᱤᱫ ᱫᱚ ᱢᱤᱫᱴᱮᱱ ᱥᱮᱞᱩᱴ ᱮᱢ ᱠᱟᱛᱮ ᱚᱵᱚᱥᱥᱳᱭ ᱥᱟᱯᱳᱨᱴ ᱮᱢᱟ ᱠᱚ ᱛᱟᱵᱚᱱ ᱯᱮ᱾ ᱢᱟ ᱮᱱᱠᱷᱟᱱ ᱡᱚᱛᱚ ᱦᱚᱲ ᱜᱮ ᱴᱟᱴᱟ, ᱵᱟᱭ ᱵᱟᱭ, ᱢᱚᱡᱽ ᱜᱮ ᱛᱟᱦᱮᱱ ᱛᱟᱵᱚᱱ ᱯᱮ᱾